ᱚᱱᱟ ᱤᱭᱟᱹ ᱯᱚᱭᱥᱟ ᱠᱚ ᱧᱩᱣᱟᱭ ᱢᱮ᱾ ᱫᱟᱜ ᱛᱷᱚᱲᱟ ᱧᱩ, ᱯᱚᱭᱥᱟ ᱠᱚ ᱯᱮ, ᱯᱚᱭᱥᱟ᱾ ᱯᱚᱭᱥᱟ ᱠᱚ ᱯᱮ᱾ ᱚᱸᱰᱮ ᱟᱨ ᱩᱱᱤ ᱮᱢᱟ ᱚᱱᱛᱮ ᱤᱭᱟᱹ᱾ ᱚᱸᱰᱮ ᱵᱩᱰᱩᱨ ᱟᱭ ᱢᱮ ᱚᱸᱰᱮ᱾ ᱟᱨᱦᱚᱸ ᱰᱚᱵᱚᱜ ᱟᱭ ᱢᱮ᱾ ᱟᱨ ᱱᱩᱭ ᱴᱷᱮᱱ ᱦᱚᱸ ᱚᱱᱠᱟ ᱜᱮ᱾ ᱚᱱᱟ ᱤᱭᱟᱹ ᱥᱟᱹᱲᱤ ᱛᱮ ᱯᱚᱴᱚᱢ, ᱥᱟᱹᱲᱤ ᱛᱮ ᱯᱚᱴᱚᱢ ᱢᱮ᱾ ᱵᱟᱵᱟ, ᱮᱭ᱾ ᱚᱱᱟ ᱯᱚᱭᱥᱟ ᱤᱭᱟᱹ ᱫᱟᱜ ᱧᱩ ᱢᱮ, ᱯᱚᱭᱥᱟ ᱤᱭᱟᱹ᱾ ᱪᱮᱫᱟᱜ? ᱩᱱᱠᱩ ᱫᱟᱠᱟ ᱠᱚ ᱵᱟᱝ? ᱡᱮᱨᱟ ᱵᱟᱠᱚ ᱧᱟᱢ ᱮᱫᱟ? ᱢᱮᱱ ᱵᱟᱠᱚ ᱧᱟᱢ ᱠᱟᱜ ᱛᱟᱦᱮᱸ᱾ ᱵᱟᱥ, ᱮᱭ ᱚᱱᱟ ᱵᱟᱫ᱾ ᱜᱚᱜᱚ ᱮᱠᱫᱚᱢ ᱯᱩᱨᱟᱹ᱾ ᱡᱚᱛᱚ ᱜᱮ ᱢᱮᱱᱟᱜᱼᱟ᱾ ᱦᱮᱸ, ᱟᱫᱚ ᱱᱩᱠᱤᱱ ᱫᱚ ᱚᱱᱟ ᱠᱚ ᱱᱚᱰᱮ ᱩᱥᱟᱹᱨᱟ ᱱᱩᱠᱤᱱ ᱵᱟᱹᱠᱤᱱ ᱪᱟᱞᱟᱣ ᱞᱮᱱᱠᱷᱟᱱ ᱫᱚ ᱱᱩᱠᱤᱱ ᱵᱟᱹᱠᱤᱱ ᱡᱚᱛᱚ ᱧᱟᱢ ᱜᱮᱭᱟ, ᱡᱮᱨᱟ ᱛᱮ ᱵᱟᱠᱚ ᱧᱟᱢ ᱠᱟᱫᱟ, ᱟᱫᱚ ᱤᱭᱟᱹ ᱢᱮᱛᱟᱜ ᱠᱚᱣᱟ ᱚᱸᱰᱮ ᱯᱚᱭᱥᱟ ᱢᱮᱱᱟᱜᱼᱟ᱾ ᱟᱹᱠᱤᱱ ᱠᱷᱟᱡ ᱟᱹᱠᱤᱱ ᱠᱤᱱ ᱤᱭᱟᱹ ᱠᱟᱜᱼᱟ, ᱟᱹᱠᱤᱱ ᱠᱤᱱ ᱜᱨᱟᱦᱚᱠ ᱟᱹᱠᱤᱱ ᱤᱭᱟᱹ ᱠᱚᱣᱟ᱾ ᱦᱩᱭᱱᱟ, ᱦᱩᱭᱱᱟ᱾ ᱟᱨ ᱦᱚᱲ ᱦᱟᱸᱰᱮ ᱠᱟᱹᱢᱤᱭᱟ, ᱱᱮᱛᱟᱨ ᱢᱟ ᱞᱟᱦᱟ ᱠᱷᱚᱡ ᱫᱚ ᱵᱟᱠᱚ ᱠᱟᱹᱢᱤ ᱫᱟᱲᱮᱭᱟᱜ ᱠᱟᱱᱟ᱾ ᱪᱮᱫ ᱫᱚᱠᱟᱱ ᱱᱤᱛᱚᱜ ᱤᱧ ᱱᱤᱛᱚᱜ ᱤᱧ ᱡᱟᱢᱞᱟ ᱡᱤᱞ ᱠᱚ ᱵᱟᱝ ᱪᱮᱫ ᱠᱚ ᱵᱟᱝ ᱚᱱᱛᱮ ᱤᱧ ᱧᱮᱞᱟ, ᱤᱧ ᱦᱚᱥᱯᱤᱴᱟᱞ ᱡᱤᱞ ᱜᱮ ᱪᱟᱞᱟᱜ ᱦᱩᱭᱩᱜᱼᱟ᱾ ᱡᱤᱞ ᱦᱩᱭᱩᱜᱼᱟ, ᱦᱤᱡᱩᱜ᱾ ᱤᱭᱟᱹ ᱵᱟᱝ, ᱦᱮᱸ᱾ ᱵᱟᱨᱭᱟ ᱢᱮᱱᱟᱜ ᱠᱤᱱ᱾ ᱦᱮᱸ, ᱱᱩᱠᱤᱱ, ᱱᱩᱠᱤᱱ᱾ ᱦᱮᱸ, ᱱᱩᱠᱤᱱ᱾ 5 ᱠᱮᱡᱤ ᱟᱨ ᱢᱩᱜᱽ ᱫᱟᱹᱞ 5 ᱠᱮᱡᱤ, 10 ᱠᱮᱡᱤ᱾ ᱪᱮᱫ ᱵᱟᱝ ᱠᱷᱟᱱ ᱵᱟᱱᱟᱨ ᱛᱮ 10 ᱠᱮᱡᱤ᱾ ᱢᱟᱥᱮ ᱩᱥᱟᱹᱨᱟ ᱵᱟᱲᱟ ᱠᱟᱛᱮ ᱦᱟᱸᱰᱮ ᱧᱟᱢᱚᱜ ᱠᱟᱱᱟ ᱡᱤᱱᱤᱥ ᱠᱚ᱾ ᱳᱭ ᱯᱚᱴᱚᱢᱚᱜ ᱵᱮᱱ᱾ ᱩᱥᱟᱹᱨᱟ, ᱩᱥᱟᱹᱨᱟ, ᱩᱥᱟᱹᱨᱟ᱾ ᱦᱮᱸ, ᱪᱮᱫ ᱞᱮᱠᱟ ᱠᱚ ᱱᱤᱭᱚᱢ ᱠᱚ? ᱵᱟᱢ ᱩᱭᱩ ᱫᱟᱲᱮᱭᱟᱠᱚ ᱠᱟᱱᱟ᱾ 10 ᱠᱮᱡᱤ ᱨᱮᱱᱟᱜ ᱫᱚ 400 ᱤᱭᱟᱹ ᱠᱚ ᱩᱰᱩᱠ ᱥᱮ᱾ ᱠᱷᱟᱹᱡᱟᱹᱲᱤ ᱠᱚ ᱜᱚᱪᱷᱟ ᱵᱟᱲᱟ ᱜᱚᱫ ᱠᱮᱫ ᱢᱮ᱾ ᱟᱹᱞᱩ ᱢᱟ ᱫᱟᱜ ᱪᱟᱵᱟ ᱠᱚᱜᱼᱟ, ᱵᱟᱠᱚ ᱱᱩᱱᱩ ᱫᱟᱠᱟ ᱵᱟᱯᱮ ᱟᱛᱟᱝ ᱪᱟᱵᱟ ᱠᱟᱫᱟ, ᱦᱟᱸᱰᱮ ᱠᱷᱟᱹᱡᱟᱹᱲᱤᱢ ᱠᱷᱚᱡᱚᱜ ᱠᱟᱱᱟ᱾ ᱡᱚᱢ ᱥᱟᱱᱟᱭᱮᱫ ᱢᱮᱭᱟ᱾ ᱡᱚᱢ ᱥᱟᱱᱟᱭᱮᱫ ᱢᱮᱭᱟ᱾ ᱦᱚᱞᱟ ᱫᱚᱧ ᱥᱟᱨᱮᱡ ᱟᱠᱟᱱᱟ᱾ ᱩᱱᱟᱹᱜ ᱟᱵᱚ ᱫᱩᱲᱩᱵᱟ ᱡᱚᱢ ᱢᱟ, ᱟᱡ ᱫᱚ ᱟᱢ ᱮᱢᱟᱭ ᱢᱮ ᱵᱟᱹᱵᱩ᱾ ᱟᱨ ᱩᱥᱟᱹᱨᱟ ᱦᱩᱭᱩᱜᱼᱟ, ᱩᱥᱟᱹᱨᱟ, ᱩᱥᱟᱹᱨᱟ᱾ ᱟᱫᱚ ᱩᱱᱤ ᱫᱚ ᱮᱢᱟᱭ ᱫᱚ᱾ ᱫᱮᱠᱷ, ᱟᱢ ᱠᱮᱢᱮᱨᱟ ᱢᱮ᱾ ᱦᱟᱱᱛᱮ ᱵᱟᱝ, ᱦᱟᱱᱛᱮ ᱵᱟᱝ, ᱦᱟᱱᱛᱮ ᱵᱟᱝ, ᱦᱟᱱᱛᱮ ᱵᱟᱝ᱾ ᱵᱟ, ᱵᱟ, ᱤᱧ ᱠᱮᱢᱮᱨᱟ ᱠᱚ, ᱦᱮᱸ, ᱢᱮᱨᱟ ᱠᱚ ᱞᱟᱜᱟ ᱫᱚ ᱟᱵᱷᱤ᱾ ᱦᱮᱸ᱾ ᱩᱭᱩ ᱯᱚᱴᱚᱢ ᱢᱮ᱾ ᱵᱟᱥ᱾ ᱱᱚᱛᱮ᱾ ᱦᱟᱯᱮ, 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 ᱦᱟᱯᱮ᱾ ᱮᱭ, ᱱᱚᱛᱮ, ᱱᱚᱛᱮ, ᱟᱹᱞᱤᱧ ᱥᱮᱫ᱾ ᱦᱮᱸ᱾ ᱟᱹᱞᱤᱧ ᱥᱮᱫ᱾ ᱠᱷᱟᱹᱡᱟᱹᱲᱤ ᱜᱟᱛᱮ ᱠᱩᱲᱤ ᱮᱠᱞᱟ ᱮᱢᱚᱜ ᱯᱮ, ᱦᱩᱭᱱᱟ᱾ ᱢᱤᱫ ᱥᱮᱫ ᱧᱚᱜ, ᱢᱤᱫ ᱴᱷᱮᱡ ᱧᱚᱜ᱾ ᱠᱷᱟᱹᱡᱟᱹᱲᱤ, ᱠᱷᱟᱹᱡᱟᱹᱲᱤ᱾ ᱠᱷᱟᱹᱡᱟᱹᱲᱤ ᱮᱢᱟᱫᱮ ᱛᱟᱦᱮᱸᱫ, ᱚᱠᱚᱨ ᱠᱷᱟᱹᱡᱟᱹᱲᱤ ᱫᱚᱢ ᱚᱠᱟ ᱠᱮᱫᱟ? ᱦᱚᱸᱜᱼᱚᱭ᱾ ᱚᱱᱟ ᱠᱷᱩᱪᱨᱟᱹ ᱢᱟ ᱚᱱᱮ ᱟᱹᱰᱤ ᱢᱟᱨᱮ ᱟᱫᱟ᱾ ᱱᱩᱱᱟᱹᱜ ᱰᱮ ᱵᱟᱹᱧ ᱢᱮᱱᱟ, ᱯᱷᱳᱱ ᱠᱟᱭ ᱵᱮᱱ᱾ ᱦᱮᱸ᱾ ᱵᱟᱭ ᱥᱟᱹᱛ ᱠᱟᱫᱟ᱾